ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱚᱱᱰᱤᱛ ᱨᱚᱜᱷᱩᱱᱟᱛᱷ ᱢᱩᱨᱢᱩ ᱩᱱᱩᱭᱦᱟᱹᱨ ᱠᱚᱞᱮᱡᱽ ᱨᱮ ᱢᱮᱱᱟᱜ ᱜᱩᱨᱩ ᱜᱚᱢᱠᱮᱭᱟᱜ ᱢᱩᱴᱷᱟᱹᱱ ᱪᱮᱛᱟᱱ ᱢᱟᱹᱱᱦᱟᱹᱱᱤ ᱞᱮᱠᱟᱱ ᱡᱟᱦᱟᱸᱭ ᱠᱟᱹᱢᱤ ᱞᱮᱫ, ᱩᱱᱤ ᱠᱷᱟᱛᱲᱟ ᱠᱚᱞᱮᱡᱽ ᱨᱮᱱ ᱯᱟᱹᱴᱷᱩᱣᱟᱹ ᱜᱤᱫᱟᱹᱨ ᱥᱮᱠ ᱢᱚᱦᱚᱢᱢᱚᱫᱽ ᱠᱟᱭᱤᱵ᱾ ᱟᱭᱟᱜ ᱟᱹᱛᱩ ᱱᱟᱜᱽᱨᱟᱥᱳᱞ ᱠᱷᱚᱱ ᱥᱟᱨᱮᱝᱜᱟ ᱛᱷᱟᱱᱟ ᱯᱩᱞᱤᱥ ᱮᱨᱮᱥᱴ ᱠᱟᱛᱮ ᱠᱷᱟᱛᱲᱟ ᱠᱳᱨᱴ ᱨᱮᱠᱚ ᱥᱟᱢᱟᱝ ᱠᱮᱫᱮᱭᱟ᱾ ᱵᱟᱲᱟᱭᱚᱜ ᱠᱟᱱᱟ, ᱩᱱᱤ ᱫᱚ 14 ᱫᱤᱱ ᱡᱮᱞ ᱦᱮᱯᱟᱡᱚᱛ ᱨᱮᱠᱚ ᱫᱚᱦᱚ ᱟᱠᱟᱫᱮᱭᱟ᱾ স্যার, সারেঙ্গা থানার পিএস একজন যুবককে নিয়ে এসেছিল। হ্যাঁ। কি হলো কেসটা? কেসটা এই ছিল যে পিআরএমএস কলেজের প্রফেসর ডক্টর নীলাংশু বসু একটি অভিযোগ করে যে পণ্ডিত রঘুনাথ মুর্মুর মূর্তিকে ডিফেম করা হয় এবং সেখানে একটা ভিডিও তৈরি করা হয় ডিফেম করে, সেই ভিডিওটা অনলাইনে সার্কুলেট করা হয়। সেই বিষয়ে একটা অভিযোগ জমা পড়ে সারেঙ্গা থানাতে এবং সারেঙ্গা থানা ইনভেস্টিগেশন শুরু করেন। সেই ইনভেস্টিগেশনের ভিত্তিতে একজন শেখ মোহাম্মদ কাইব বলে একজন ছেলেকে পুলিশ অ্যারেস্ট করে এবং দেখা যায় যে উনি এই ভিডিওটা করেছিলেন। কোথা থেকে অ্যারেস্ট করেছিল? ওনাকে নারগাসোল গ্রাম থেকে অ্যারেস্ট করে, ওখানেই ওনার বাড়ি। খাতড়া থানা? খাতড়া থানা। দিয়ে তারপরে অ্যারেস্ট করে কতদিন কি? অ্যারেস্ট করে ওনাকে কোর্টে নিয়ে আসা হয় এবং কোর্টে ওনার তরফ থেকে বেল পিটিশন করা হলেও প্রসিকিউশনের তরফ থেকে স্ট্রং অবজেকশন দেওয়া হয়। ম্যাজিস্ট্রেট ওনার বেল পিটিশনটা খারিজ করে 14 দিনের জেল হেফাজতে পাঠানো হয়। কি কি ধারা দেওয়া হয়েছে? ধারা দেওয়া হয়েছে 505(2) এবং 506 আইপিসি। নামটা আর? আমার নাম সন্দীপ চক্রবর্তী, assistant public prosecutor, Khatra ACJM court. ছিল তার বিরুদ্ধে? অভিযোগ ছিল, পণ্ডিত রঘুনাথ মুর্মু মহাবিদ্যালয়ের সামনে একটি মূর্তি ছিল, সেই মূর্তিতে এই ছেলেটি উঠেছিল, উঠে রঘুনাথ মুর্মুর চশমা বা অনেক রকম সেলফি নেওয়ার চেষ্টা করেছিল। তাতে আদিবাসী কমিউনিটির একটা সেন্টিমেন্ট লেগেছিল, আর সেইখানে হয়তো অনেক লোক উপস্থিত ছিল। তার পরিপ্রেক্ষিতে সারেঙ্গা থানায় একটা অভিযোগ হয়। বর্তমানে ওই অভিযুক্তকে 15 দিনের জেল হেফাজতে রাখা হয়েছে। আর গ্রেপ্তার কি আজকেই করা? হ্যাঁ, আজকেই গ্রেপ্তার করা হয়েছে। মানে অভিযোগের সাথে সাথে গ্রেপ্তার করা? অভিযোগের সাথে সাথেই গ্রেপ্তার করা হয়েছে। সারেঙ্গা থানা পুলিশ নিয়ে এসেছে? হ্যাঁ, পুলিশ নিয়ে এসেছিল, আইসি স্বয়ং নিজে এসেছিলেন। দিয়ে কতদিনের জেল দিলেন? 14 দিন হেফাজতে রাখা হলো। ᱱᱚᱣᱟ ᱜᱷᱚᱴᱚᱱ ᱨᱮᱭᱟᱜ ᱮᱞᱟᱝ ᱜᱚᱴᱟ ᱜᱮ ᱵᱟᱡᱟᱣ ᱟᱠᱟᱱᱟ᱾ ᱢᱟᱹᱱᱟᱱ ᱢᱚᱱᱛᱨᱤ ᱠᱚ, ᱮᱢᱮᱞᱮ ᱥᱟᱶᱛᱮ ᱜᱟᱹᱠᱷᱩᱲᱟᱱ ᱠᱚ ᱪᱮᱫ ᱠᱚ ᱞᱟᱹᱭ ᱠᱮᱫᱟ, ᱫᱮᱞᱟ ᱵᱚᱱ ᱟᱸᱡᱚᱢ ᱞᱮᱜᱮ᱾ ᱛᱟᱦᱮᱸ ᱠᱟᱱᱟ, ᱱᱚᱸᱰᱮᱧ ᱦᱤᱡᱩᱜ ᱠᱟᱱ ᱛᱟᱦᱮᱸᱫ, ᱩᱱ ᱥᱚᱢᱚᱭ ᱚᱱᱟ ᱵᱷᱤᱰᱤᱭᱳᱧ ᱧᱟᱢ ᱠᱟᱜᱼᱟ᱾ ᱟᱨ ᱵᱷᱤᱰᱤᱭᱳ ᱧᱟᱢ ᱛᱚᱨᱟ ᱜᱮ ᱵᱟᱸᱠᱩᱲᱟ ᱨᱤᱱᱤᱡ ᱡᱟᱦᱟᱸᱭ ᱮᱥᱯᱤ ᱥᱮ ᱠᱳᱞᱠᱟᱛᱟ ᱠᱚᱨᱮ ᱦᱚᱸ ᱜᱚᱴᱟ ᱚᱱᱟ ᱵᱷᱤᱰᱤᱭᱳᱧ ᱠᱳᱞ ᱞᱮᱜᱼᱟ᱾ ᱠᱳᱞ ᱠᱟᱛᱮ ᱚᱱᱟ ᱫᱚ ᱦᱩᱭᱩᱜ ᱠᱟᱱᱟ 2:25 ᱨᱮ ᱚᱱᱟ ᱤᱭᱟᱹ ᱫᱚ ᱡᱷᱚᱛᱚᱧ ᱯᱷᱳᱱᱟᱫ ᱠᱚ ᱛᱟᱦᱮᱸᱜᱼᱟ ᱡᱮ ᱱᱤᱭᱟᱹ ᱤᱢᱤᱰᱤᱭᱮᱴ ᱡᱩᱫᱤ ᱩᱱᱤ ᱜᱨᱮᱯᱛᱟᱨ ᱵᱟᱭ ᱦᱩᱭᱩᱜᱼᱟ, ᱠᱷᱟᱹᱞᱤ ᱩᱱᱤ ᱥᱩᱢᱩᱝ ᱫᱚ ᱵᱟᱝ, ᱡᱟᱦᱟᱸᱭ ᱠᱚ ᱵᱷᱤᱰᱤᱭᱳ ᱠᱚ ᱵᱮᱱᱟᱣ ᱟᱠᱟᱫᱟ ᱩᱱᱠᱩ ᱦᱚᱸ ᱜᱨᱮᱯᱛᱟᱨ ᱦᱩᱭᱩᱜᱼᱟ, ᱵᱟᱠᱷᱟᱱ ᱠᱤᱱᱛᱩ ᱟᱞᱮ ᱫᱚ ᱥᱟᱱᱛᱟᱲ ᱦᱚᱲ ᱟᱫᱚ ᱦᱚᱨ ᱨᱮᱞᱮ ᱟᱬᱜᱚᱱᱟ᱾ ᱤᱧ ᱴᱷᱮᱱ 2:30ᱴᱟ ᱥᱚᱢᱚᱭ ᱢᱤᱫᱴᱮᱱ ᱢᱮᱥᱮᱡᱽ ᱦᱮᱡ ᱮᱱᱟ ᱮᱥᱯᱤ ᱯᱟᱦᱴᱟ ᱠᱷᱚᱱ, ᱟᱨ ᱠᱳᱞᱠᱟᱛᱟ ᱠᱷᱚᱱ ᱦᱚᱸ ᱢᱮᱥᱮᱡᱽ ᱠᱚ ᱠᱳᱞ ᱠᱮᱜᱼᱟ ᱡᱮ ᱩᱱᱤ ᱜᱤᱫᱽᱨᱟᱹ ᱫᱚ ᱜᱨᱮᱯᱛᱟᱨ ᱦᱩᱭ ᱠᱟᱱᱟ᱾ ᱟᱨ ᱱᱤᱛ ᱦᱚᱸ ᱟᱹᱰᱤ ᱦᱚᱲ ᱠᱚ ᱞᱟᱹᱭ ᱮᱫᱟ ᱡᱮ ᱟᱯᱮ ᱫᱚ ᱮᱲᱮ ᱠᱟᱛᱷᱟ ᱯᱮ ᱞᱟᱹᱭ ᱮᱫᱟ᱾ ᱱᱤᱛ ᱦᱚᱸ ᱤᱧ ᱠᱚᱱᱯᱷᱟᱨᱢ ᱠᱟᱛᱮ ᱤᱧ ᱴᱷᱮᱱ ᱢᱮᱥᱮᱡᱽ ᱠᱚᱦᱚᱸ ᱦᱮᱡ ᱟᱠᱟᱱᱟ ᱡᱮ ᱮᱥᱯᱤ ᱡᱩᱫᱤ ᱤᱧᱮ ᱮᱲᱮᱧᱟ, ᱛᱟᱦᱞᱮ ᱜᱟᱯᱟ ᱜᱮᱛᱚ ᱟᱭᱟᱜ ᱪᱟᱹᱠᱨᱤ ᱫᱚᱧ ᱚᱱᱟ ᱫᱚ ᱟᱹᱰᱤ ᱵᱟᱹᱲᱤᱡ ᱠᱟᱹᱢᱤ ᱠᱟᱱᱟ᱾ ᱡᱮᱠᱳᱱᱳ ᱢᱩᱨᱛᱤ ᱪᱮᱛᱟᱱ ᱨᱮ ᱚᱱᱠᱟ ᱡᱩᱫᱤ ᱡᱟᱦᱟᱸᱭ ᱠᱟᱹᱢᱤᱭᱟ, ᱩᱱᱠᱩ ᱫᱚ ᱛᱤᱥ ᱦᱚᱸ ᱤᱠᱟᱹ ᱫᱚ ᱵᱟᱝ ᱦᱩᱭᱩᱜᱼᱟ᱾ ᱟᱨ ᱡᱚᱛᱚ ᱠᱷᱚᱱ ᱢᱟᱨᱟᱝ ᱠᱟᱱᱟ, ᱚᱱᱟ ᱠᱷᱚᱱ ᱢᱟᱱᱮ ᱱᱚᱠᱠᱟᱨᱡᱚᱱᱚᱠ ᱠᱟᱹᱢᱤ ᱫᱚ ᱵᱟᱝ ᱦᱩᱭ ᱫᱟᱲᱮᱭᱟᱜᱼᱟ᱾ ᱛᱤᱱᱟᱹᱜ ᱜᱟᱱ ᱞᱟᱛᱟᱨ ᱢᱟᱱᱚᱥᱤᱠᱚᱛᱟ ᱨᱮᱱ ᱦᱚᱲᱮ ᱦᱩᱭ ᱞᱮᱱᱠᱷᱟᱱ ᱫᱚ ᱚᱱᱟ ᱦᱩᱭᱩᱜᱼᱟ᱾ ᱟᱹᱰᱤ ᱠᱚᱭ ᱠᱷᱮᱛᱨᱮ ᱧᱮᱞ ᱠᱟᱱᱟ ᱡᱮ ᱱᱤᱛᱚᱜ ᱟᱵᱚ ᱥᱟᱱᱛᱟᱲ ᱡᱟᱦᱟᱸ ᱛᱤᱱᱟᱹᱜ ᱟᱵᱚᱨᱮᱱ ᱟᱭᱠᱚᱱ ᱢᱮᱱᱟᱜ ᱠᱚᱣᱟ, ᱥᱤᱫᱩ ᱠᱟᱹᱱᱦᱩ ᱵᱤᱨᱥᱟ ᱢᱩᱱᱰᱟ ᱠᱷᱚᱱ ᱮᱦᱚᱵ ᱠᱟᱛᱮ ᱟᱵᱚᱨᱮᱱ ᱚᱱᱚᱞᱤᱭᱟᱹ ᱯᱚᱱᱰᱤᱛ ᱨᱚᱜᱷᱩᱱᱟᱛᱷ ᱢᱩᱨᱢᱩ ᱥᱮ ᱥᱟᱨᱚᱫᱟ ᱯᱨᱚᱥᱟᱫᱽ ᱠᱤᱥᱠᱩ ᱥᱮ ᱥᱟᱹᱫᱷᱩ ᱨᱟᱢᱪᱟᱸᱫᱽ ᱢᱩᱨᱢᱩ, ᱱᱚᱝᱠᱟᱱ ᱡᱟᱦᱟᱸᱭ ᱠᱚ ᱢᱮᱱᱟᱜ ᱠᱚᱣᱟ, ᱡᱟᱦᱟᱸᱭ ᱠᱚᱫᱚ ᱫᱤᱥ ᱦᱩᱫᱤᱥ ᱥᱮ ᱟᱵᱚ ᱥᱟᱶᱛᱟ ᱥᱩᱥᱟᱹᱨ ᱠᱷᱚᱱ ᱮᱦᱚᱵ ᱠᱟᱛᱮ ᱯᱨᱚᱛᱛᱮᱠᱴᱤ ᱵᱤᱥᱚᱭ ᱨᱮ ᱡᱟᱦᱟᱸ ᱞᱮᱠᱟ ᱠᱚ ᱦᱚᱨ ᱫᱤᱥᱟᱹ ᱠᱚ ᱩᱫᱩᱜ ᱟᱠᱟᱫ ᱵᱚᱱᱟ, ᱩᱱᱠᱩᱣᱟᱜ ᱢᱩᱨᱛᱤ ᱪᱮᱛᱟᱱ ᱨᱮ ᱡᱩᱫᱤ ᱱᱚᱝᱠᱟ ᱦᱩᱭᱩᱜᱼᱟ, ᱚᱱᱟ ᱫᱚ ᱠᱚᱠᱷᱚᱱᱳ ᱢᱟᱱᱟᱣ ᱵᱟᱛᱟᱣ ᱵᱟᱝ ᱜᱟᱱᱚᱜᱼᱟ᱾ ᱱᱚᱣᱟ ᱠᱚᱲᱟ ᱯᱚᱫᱚᱠᱷᱮᱯ ᱞᱟᱹᱜᱤᱫ ᱚᱱᱟ ᱤᱭᱟᱹ ᱦᱩᱭᱩᱜᱼᱟ᱾ ᱤᱧ ᱦᱚᱸ ᱢᱮᱰᱟᱢ যে আমাদের কলেজের প্রেমিসেসের বাইরে রাস্তার উপরে পণ্ডিত রঘুনাথ মুর্মু যে মূর্তি রয়েছে, সেই মূর্তিটাকে ডিফেম করা হয়েছে। কিছু ছাত্রছাত্রী, তার অন্য কলেজের ছাত্রছাত্রী যারা এসেছিল এখানে পরীক্ষা দিতে, তাদের মধ্যে কিছু ছাত্রছাত্রী ওইখানে একটু ভিডিও তোলে এবং সেটা সোশ্যাল মিডিয়ায় ভাইরাল করে দেয়, সোশ্যাল মিডিয়ায় বোধহয় পোস্ট করেছে এবং খুবই ন্যাক্কারজনক একটি ভিডিও। ᱵᱚᱞᱮ ᱟᱵᱚᱨᱮᱱ ᱫᱚᱨᱚᱫᱤᱭᱟᱹ ᱠᱚ ᱢᱮᱱᱟᱜ ᱠᱚᱣᱟ, ᱯᱚᱱᱰᱤᱛ ᱨᱚᱜᱷᱩᱱᱟᱛᱷᱟᱜ ᱫᱚᱨᱚᱫᱤᱭᱟᱹ ᱠᱚ ᱡᱷᱚᱛᱚ ᱥᱟᱱᱟᱢ ᱠᱚ ᱡᱟᱣᱨᱟ ᱞᱮᱱ ᱛᱟᱵᱚᱱᱟ᱾ ᱱᱤᱭᱟᱹ ᱜᱮ ᱟᱹᱰᱤ ᱨᱟᱹᱜᱤ ᱨᱮᱱᱟᱜ ᱠᱟᱛᱷᱟ ᱠᱟᱱᱟ, ᱱᱤᱭᱟᱹ ᱫᱚ ᱱᱤᱭᱟᱹ ᱫᱚᱨᱠᱟᱨ ᱛᱟᱵᱚᱱ᱾ ᱟᱨ ᱱᱤᱭᱟᱹ ᱤᱫᱤ ᱠᱟᱛᱮᱫ ᱱᱤᱭᱟᱹ ᱟᱨᱦᱚᱸ ᱱᱚᱝᱠᱟ ᱜᱮᱵᱚᱱ ᱦᱤᱡᱩᱜ ᱢᱟ, ᱱᱚᱝᱠᱟ ᱜᱮᱵᱚᱱ᱾ ᱚᱞᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ᱾ ᱡᱤᱛᱠᱟᱹᱨ᱾ ᱚᱞᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱚᱞᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱚᱞᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱚᱞᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱡᱤᱛᱠᱟᱹᱨ᱾ ᱡᱤᱛᱠᱟᱹᱨ, ᱡᱤᱛᱠᱟᱹᱨ᱾ ᱜᱩᱨᱩ ᱜᱚᱢᱠᱮ ᱡᱤᱛᱠᱟᱹᱨ᱾ ᱡᱤᱛᱠᱟᱹᱨ, ᱡᱤᱛᱠᱟᱹᱨ᱾ এরপর মাল্যদান করবেন সারেঙ্গার আইসি সাহেব। ᱜᱚᱢᱠᱮ, ᱱᱚᱣᱟ ᱫᱚ ᱦᱩᱭᱩᱜ ᱠᱟᱱᱟ 1 ᱛᱟᱹᱨᱤᱠᱷ ᱨᱮᱱᱟᱜ ᱜᱷᱚᱴᱚᱱᱟ ᱠᱟᱱᱟ᱾ ᱟᱫᱚ ᱱᱚᱣᱟ ᱫᱚ ᱡᱟᱦᱟᱸ ᱠᱷᱟᱛᱲᱟ ᱠᱚᱞᱮᱡᱽ ᱨᱮ ᱱᱚᱰᱮ ᱥᱮᱱᱴᱟᱨ ᱯᱟᱲᱟᱣ ᱟᱠᱟᱱ ᱛᱟᱠᱚᱣᱟ, ᱯᱚᱨᱤᱠᱠᱷᱟ ᱨᱮ ᱦᱮᱡ ᱞᱮᱱᱟ ᱠᱚ ᱮᱢᱚᱜ, ᱚᱱᱠᱟᱱᱤᱡ ᱜᱮ ᱢᱤᱫᱴᱮᱱ ᱯᱟᱹᱴᱷᱩᱣᱟᱹ ᱜᱤᱫᱽᱨᱟᱹ, ᱡᱟᱦᱟᱸᱭ ᱫᱚ ᱚᱱᱟ ᱵᱟᱦᱨᱮ ᱨᱮ ᱜᱩᱨᱩ ᱜᱚᱢᱠᱮᱭᱟᱜ ᱢᱩᱴᱷᱟᱹᱱ ᱢᱮᱱᱟᱜᱼᱟ, ᱩᱱᱤ ᱪᱮᱛᱟᱱ ᱨᱮ ᱟᱹᱰᱤ ᱵᱮᱵᱟᱹᱲᱤᱡ ᱮ ᱠᱟᱹᱢᱤ ᱟᱠᱟᱫᱟ ᱥᱮ ᱚᱥᱚᱢᱢᱟᱱ ᱟᱠᱟᱫᱮᱭᱟᱭ᱾ ᱚᱱᱟ ᱠᱷᱟᱹᱛᱤᱨ ᱜᱮ ᱛᱮᱦᱮᱧ ᱫᱚ ᱥᱩᱫᱽᱫᱷᱤᱠᱚᱨᱚᱱ ᱦᱩᱭᱱᱟ᱾ ᱱᱚᱣᱟ ᱥᱩᱫᱽᱫᱷᱤᱠᱚᱨᱚᱱ ᱨᱮ ᱚᱠᱚᱭ ᱠᱚ ᱥᱮᱴᱮᱨ ᱠᱚ ᱛᱟᱦᱮᱸ ᱞᱮᱱᱟ? ᱱᱚᱣᱟ ᱥᱩᱫᱽᱫᱷᱤᱠᱚᱨᱚᱱ ᱨᱮ ᱥᱮᱴᱮᱨ ᱠᱚ ᱛᱟᱦᱮᱸ ᱠᱟᱱᱟ ᱥᱟᱨᱮᱝᱜᱟ ᱛᱷᱟᱱᱟ ᱨᱮᱱ ᱡᱟᱦᱟᱸᱭ ᱳᱥᱤ ᱠᱟᱱᱟᱭ, ᱩᱱᱤ ᱛᱟᱦᱮᱸ ᱠᱟᱱᱟᱭ ᱥᱮᱴᱮᱨ, ᱥᱟᱶᱛᱮ ᱯᱟᱨᱜᱟᱱᱟ ᱢᱚᱦᱚᱞ ᱠᱷᱚᱱ ᱠᱚ ᱛᱟᱦᱮᱸ ᱠᱟᱱᱟ ᱥᱮᱴᱮᱨ, ᱥᱟᱶᱛᱮ ᱯᱟᱹᱴᱷᱩᱣᱟᱹ ᱠᱚᱠᱚ ᱛᱟᱦᱮᱸ ᱠᱟᱱᱟ, ᱥᱟᱶᱛᱮ ᱟᱞᱮᱨᱮᱱ ᱢᱟᱪᱮᱫ ᱜᱚᱢᱠᱮ ᱠᱚᱦᱚᱸ᱾ ᱟᱪᱪᱷᱟ, ᱟᱪᱪᱷᱟ᱾ ᱟᱢᱟᱜ ᱩᱯᱨᱩᱢ ᱢᱟ? ᱜᱚᱢᱠᱮ, ᱤᱧᱟᱹᱜ ᱩᱯᱨᱩᱢ ᱫᱚ ᱦᱩᱭᱩᱜ ᱠᱟᱱᱟ, ᱤᱧᱟᱹᱜ ᱧᱩᱛᱩᱢ ᱫᱚ ᱩᱨᱢᱤᱞᱟ ᱦᱮᱢᱵᱨᱚᱢ ᱟᱨ ᱤᱧ ᱫᱚ ᱛᱷᱟᱨᱰ ᱥᱮᱢᱤᱥᱴᱟᱨ ᱨᱮᱱ ᱥᱟᱱᱛᱟᱞᱤ ᱚᱱᱟᱨᱥ ᱨᱮᱱ ᱯᱟᱹᱴᱷᱩᱣᱟᱹ ᱠᱟᱹᱱᱟᱹᱧ᱾ ᱦᱮᱸ, ᱢᱟ ᱥᱟᱨᱦᱟᱣ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ᱾ ᱯᱟᱹᱴᱷᱩᱣᱟᱹ ᱜᱟᱶᱛᱟ ᱥᱤᱞᱫᱟᱹ ᱠᱚᱞᱮᱡᱽ ᱤᱭᱩᱱᱤᱴ ᱥᱤᱞᱫᱟᱹ ᱨᱮ ᱰᱟᱦᱟᱨ ᱠᱚ ᱡᱟᱸᱜᱮ ᱠᱮᱫᱟ᱾ ᱡᱚᱦᱟᱨ ᱜᱮ, ᱤᱧᱟᱹᱜ ᱧᱩᱛᱩᱢ ᱫᱚ ᱢᱟᱨᱥᱟᱞ ᱴᱩᱰᱩ᱾ ᱚᱱᱟ ᱥᱤᱞᱫᱟᱹ ᱱᱤᱢᱛᱚᱞᱟ ᱪᱚᱠ ᱨᱮ ᱰᱟᱦᱟᱨ ᱡᱟᱸᱜᱮ ᱨᱮᱭᱟᱜ ᱢᱟᱨᱟᱝ ᱠᱟᱨᱚᱱ ᱦᱩᱭᱩᱜ ᱠᱟᱱᱟ, ᱡᱟᱦᱟᱸ ᱯᱟᱨᱚᱢᱮᱱ ᱡᱟᱦᱟᱸ ᱯᱷᱤᱯᱛᱷ ᱥᱮᱢ ᱨᱮᱱᱟᱜ ᱯᱚᱨᱤᱠᱠᱷᱟ, ᱡᱟᱦᱟᱸ ᱥᱮᱢᱤᱥᱴᱟᱨ ᱯᱚᱨᱤᱠᱠᱷᱟ ᱦᱩᱭᱱᱟ, ᱜᱚᱴᱟ ᱠᱚᱞᱮᱡᱽ ᱜᱮ ᱯᱚᱨᱤᱠᱠᱷᱟ ᱦᱩᱭ ᱠᱟᱱᱟ, ᱢᱮᱱᱠᱷᱟᱱ ᱡᱟᱦᱟᱸ ᱠᱷᱟᱛᱲᱟ ᱠᱚᱞᱮᱡᱽ ᱨᱮᱱᱟᱜ ᱥᱮᱱᱴᱟᱨ ᱧᱩᱨᱩ ᱞᱮᱱᱟ ᱯᱚᱱᱰᱤᱛ ᱨᱚᱜᱷᱩᱱᱟᱛᱷ ᱢᱩᱨᱢᱩ ᱥᱨᱤᱛᱤ ᱢᱚᱦᱟᱵᱤᱫᱽᱫᱟᱞᱚᱭ ᱯᱤ ᱢᱳᱲ ᱠᱚᱞᱮᱡᱽ ᱨᱮ᱾ ᱚᱱᱟ ᱯᱤ ᱢᱳᱲ ᱠᱚᱞᱮᱡᱽ ᱨᱮ ᱦᱮᱡ ᱠᱟᱛᱮ ᱢᱤᱫᱴᱟᱝ ᱪᱷᱟᱹᱛᱤᱠ ᱡᱟᱹᱛᱤ, ᱟᱵᱚᱱᱤᱡ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱟᱵᱚ ᱚᱞ ᱪᱤᱠᱤ ᱥᱤᱨᱡᱚᱱ ᱟᱠᱟᱫᱟᱭ, ᱡᱟᱦᱟᱸᱭ ᱜᱩᱨᱩ ᱜᱚᱢᱠᱮ, ᱩᱱᱤ ᱜᱩᱨᱩ ᱜᱚᱢᱠᱮᱭᱟᱜ ᱢᱩᱴᱷᱟᱹᱱ ᱪᱮᱛᱟᱱ ᱨᱮ ᱟᱹᱰᱤ ᱵᱟᱹᱲᱤᱡ ᱱᱟᱦᱟᱪᱟᱨ ᱩᱱᱤ ᱠᱚᱨᱟᱣ ᱠᱟᱜᱼᱟᱭ᱾ ᱟᱹᱰᱤ ᱨᱚᱠᱚᱢ, ᱡᱟᱛᱮ ᱚᱱᱟ ᱢᱚᱪᱟᱛᱮ ᱞᱟᱹᱭ ᱵᱟᱝ ᱜᱟᱱᱚᱜᱼᱟ, ᱚᱱᱠᱟ ᱩᱱᱤ ᱠᱚᱨᱟᱣ ᱠᱟᱫᱟᱭ᱾ ᱥᱟᱱᱟᱢ ᱠᱚ ᱡᱚᱦᱟᱨ᱾ ᱛᱮᱦᱮᱧ ᱡᱷᱚᱛᱚ ᱜᱮᱵᱚᱱ ᱵᱟᱲᱟᱭ ᱟᱠᱟᱫᱟ, ᱥᱳᱥᱟᱞ ᱢᱤᱰᱤᱭᱟ ᱛᱟᱞᱟᱛᱮ ᱥᱟᱱᱟᱢ ᱠᱚᱜᱮ ᱵᱚᱱ ᱧᱮᱞ ᱟᱠᱟᱫᱟ, ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱥᱨᱤᱛᱤ ᱢᱚᱦᱟᱵᱤᱫᱽᱫᱟᱞᱚᱭ, ᱡᱟᱦᱟᱸ ᱯᱤ ᱢᱳᱲ ᱨᱮ ᱢᱮᱱᱟᱜᱼᱟ, ᱵᱟᱸᱠᱩᱲᱟ ᱡᱮᱞᱟ ᱨᱮᱱᱟᱜ, ᱚᱸᱰᱮ ᱡᱟᱦᱟᱸ ᱜᱩᱨᱩ ᱜᱚᱢᱠᱮᱭᱟᱜ ᱢᱩᱴᱷᱟᱹᱱ ᱥᱟᱢᱟᱝ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱡᱷᱚᱛᱚ ᱜᱮ ᱯᱟᱞᱮᱱ ᱵᱚᱱ ᱧᱮᱞ ᱟᱠᱟᱫ ᱜᱮᱭᱟ᱾ ᱛᱮᱦᱮᱧ ᱚᱸᱰᱮ ᱢᱤᱫᱴᱟᱝ ᱜᱤᱫᱽᱨᱟᱹ, ᱡᱟᱹᱛ ᱧᱩᱛᱩᱢ ᱠᱟᱛᱮ ᱫᱚ ᱵᱟᱹᱧ ᱞᱟᱹᱭᱮᱜᱼᱟ, ᱢᱮᱱᱠᱷᱟᱱ ᱩᱱᱤ ᱜᱩᱨᱩ ᱜᱚᱢᱠᱮᱭᱟᱜ ᱢᱩᱴᱷᱟᱹᱱ ᱥᱟᱢᱟᱝ ᱨᱮ ᱡᱟᱦᱟᱸ ᱠᱩᱨᱩᱪᱤᱠᱚᱨ ᱢᱚᱱᱛᱚᱵᱵᱚ ᱥᱮ ᱚᱥᱟᱞᱤᱱ ᱵᱷᱟᱥᱟ ᱯᱨᱚᱭᱳᱜ ᱠᱟᱛᱮ ᱡᱟᱦᱟᱸ ᱞᱮᱠᱟ ᱢᱤᱫᱴᱟᱝ ᱚᱯᱚᱢᱟᱱ ᱟᱠᱟᱫᱮᱭᱟᱭ, ᱚᱱᱟ ᱠᱚ ᱵᱤᱨᱩᱫᱽ ᱨᱮᱜᱮ ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱤᱞᱫᱟᱹ ᱪᱚᱱᱫᱨᱚᱥᱮᱠᱷᱚᱨ ᱠᱚᱞᱮᱡᱽ ᱤᱭᱩᱱᱤᱴ ᱥᱟᱶ ᱥᱟᱶᱛᱮ ᱡᱷᱟᱲᱜᱨᱟᱢ ᱡᱮᱞᱟ ᱤᱭᱩᱱᱤᱴ ᱢᱤᱫ ᱠᱟᱛᱮ ᱛᱮᱦᱮᱧ ᱱᱚᱣᱟ ᱥᱤᱞᱫᱟᱹ ᱱᱤᱢᱛᱚᱞᱟ ᱪᱚᱠ ᱨᱮ ᱢᱤᱫᱴᱟᱝ ᱯᱨᱚᱛᱤᱵᱟᱫ ᱠᱚᱨᱢᱚᱥᱩᱪᱤ ᱥᱟᱯᱲᱟᱣ ᱟᱠᱟᱫᱟᱭ᱾ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ ᱦᱚᱞᱟ, ᱢᱮᱱᱮᱫ ᱫᱚ 2 ᱯᱷᱮᱵᱽᱨᱩᱣᱟᱨᱤ, ᱟᱹᱰᱤ ᱵᱷᱟᱹᱨᱤ ᱵᱷᱚᱨᱚᱢ ᱥᱟᱺᱦᱤᱡ ᱯᱩᱨᱩᱞᱤᱭᱟᱹ ᱡᱮᱞᱟ ᱨᱮᱭᱟᱜ ᱡᱟᱢᱛᱚᱲᱤᱭᱟᱹ ᱨᱮ ᱢᱟᱱᱟᱣ ᱮᱱᱟ᱾ ᱡᱟᱢᱛᱚᱲᱤᱭᱟᱹ ᱠᱷᱮᱨᱣᱟᱞ ᱜᱟᱶᱛᱟᱣᱟᱜ ᱥᱟᱯᱲᱟᱣ ᱱᱚᱣᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱵᱤᱨ ᱵᱩᱨᱩ ᱰᱤᱯᱟᱨᱴ ᱯᱨᱚᱛᱤᱢᱚᱱᱛᱨᱤ ᱵᱤᱨᱵᱟᱦᱟ ᱦᱟᱸᱥᱫᱟ, ᱵᱟᱱᱫᱷᱣᱟᱱ ᱵᱤᱫᱷᱟᱱ ᱥᱚᱵᱷᱟ ᱮᱢᱮᱞᱮ ᱨᱟᱡᱤᱵ ᱞᱳᱪᱚᱱ ᱥᱚᱨᱮᱱ, ᱥᱚᱢᱟᱡᱽ ᱥᱩᱥᱟᱹᱨᱤᱭᱟᱹ ᱰᱚᱠᱴᱚᱨ ᱥᱤᱵ ᱥᱚᱝᱠᱚᱨ ᱥᱚᱨᱮᱱ, ᱥᱤᱨᱤᱥᱟ ᱥᱟᱯᱲᱟᱣᱤᱡ ᱠᱚᱞᱮᱱᱫᱨᱚᱱᱟᱛᱷ ᱢᱟᱱᱰᱤ, ᱟᱥᱣᱟ ᱯᱨᱮᱥᱤᱰᱮᱱᱴ ᱞᱚᱠᱠᱷᱚᱱ ᱠᱤᱥᱠᱩ ᱮᱢᱟᱱ ᱠᱚ᱾ ᱫᱮᱞᱟ ᱮᱱᱠᱷᱟᱱ ᱨᱤᱯᱳᱨᱴᱟᱨ ᱮᱥ ᱢᱟᱱᱰᱤᱭᱟᱜ ᱛᱩᱢᱟᱹᱞ ᱪᱤᱛᱟᱹᱨ ᱠᱚᱜᱮ ᱵᱚᱱ ᱧᱮᱞ ᱥᱟᱸᱜᱮ ᱞᱮᱜᱮ᱾ ᱡᱟᱦᱟᱸ ᱫᱚ ᱪᱟᱹᱞᱩ ᱜᱮ ᱢᱮᱱᱟᱜᱼᱟ᱾ ᱱᱚᱣᱟ ᱛᱮ ᱤᱧᱤᱧ ᱞᱟᱹᱭᱟ, ᱛᱤᱦᱤᱧ ᱡᱩᱫᱤ ᱟᱫᱚ ᱥᱟᱱᱛᱟᱲ ᱦᱚᱯᱚᱱᱟᱜ ᱥᱮ ᱤᱧ ᱵᱟᱵᱟ ᱦᱚᱛᱮᱡ ᱛᱮᱫᱚ ᱵᱟᱝ, ᱮᱴᱟᱜ ᱠᱚᱵᱤᱭᱟᱜ ᱧᱩᱛᱩᱢ ᱛᱮ ᱡᱩᱫᱤ ᱪᱟᱹᱞᱩ ᱛᱟᱦᱮᱸ ᱠᱚᱜᱼᱟ, ᱚᱱᱟ ᱡᱩᱫᱤ ᱵᱚᱱᱫᱚ ᱛᱟᱦᱮᱸ ᱠᱚᱜᱼᱟ, ᱡᱟᱹᱱᱤᱡ ᱥᱟᱱᱛᱟᱲ ᱦᱚᱯᱚᱱᱟᱜ ᱥᱮ ᱥᱟᱱᱛᱟᱲ ᱚᱱᱚᱞᱤᱭᱟᱹ ᱠᱚᱣᱟᱜ ᱴᱷᱮᱱ ᱫᱚ ᱱᱚᱣᱟ ᱠᱚᱫᱚ ᱟᱹᱰᱤ ᱚᱯᱚᱢᱟᱱ ᱨᱮᱱᱟᱜ ᱜᱤᱧ ᱢᱚᱱᱮᱭᱟ᱾ ᱛᱤᱦᱤᱧ ᱫᱤᱠᱩᱣᱟᱜ ᱡᱩᱫᱤ, ᱦᱮᱸ, ᱨᱚᱵᱤᱱᱫᱨᱚ ᱯᱩᱨᱚᱥᱠᱟᱨ ᱥᱮ ᱮᱢᱟᱱ ᱯᱩᱨᱚᱥᱠᱟᱨ ᱡᱩᱫᱤ ᱢᱤᱫ ᱥᱮᱨᱢᱟ 2 ᱥᱮᱨᱢᱟ ᱞᱟᱹᱜᱤᱫ ᱵᱚᱱᱫᱚ ᱠᱚᱜᱼᱟ, ᱡᱟᱹᱱᱤᱡ ᱠᱷᱟᱱ ᱟᱸᱫᱳᱲ ᱫᱚ ᱟᱨᱦᱚᱸ ᱵᱟᱹᱲᱛᱤ ᱫᱤᱠᱩ ᱦᱚᱯᱚᱱ ᱫᱚᱠᱚ ᱟᱸᱫᱳᱲ ᱠᱮᱭᱟ᱾ ᱟᱵᱚᱨᱮᱱ ᱟᱫᱚ ᱟᱸᱫᱳᱲ ᱛᱮᱱ ᱠᱚᱫᱚ ᱱᱤᱛᱚᱜ ᱫᱚ ᱯᱷᱮᱥᱵᱩᱠ, ᱚᱞ ᱵᱮᱞ ᱥᱟᱯᱲᱟᱣ ᱢᱮᱱᱛᱮ ᱫᱚ ᱱᱚᱰᱮ ᱮᱞᱟᱠᱟ ᱨᱮᱱ ᱡᱟᱦᱟᱸᱭ ᱜᱟᱹᱠᱷᱩᱲᱤᱭᱟᱹ ᱚᱱᱚᱞᱤᱭᱟᱹ ᱠᱚ ᱢᱮᱱᱟᱜ ᱠᱚᱣᱟ, ᱚᱱᱟ ᱥᱟᱶᱛᱮ ᱥᱩᱨ ᱥᱟᱺᱜᱤᱧ ᱠᱚᱨᱮᱱ ᱡᱟᱦᱟᱸᱭ ᱚᱱᱚᱞᱤᱭᱟᱹ ᱠᱚ ᱢᱮᱱᱟᱜ ᱠᱚᱣᱟ, ᱥᱟᱦᱤᱛᱛᱤᱠ ᱠᱚ ᱢᱮᱱᱟᱜ ᱠᱚ ᱛᱟᱵᱚᱱᱟ, ᱩᱱᱠᱩ ᱥᱟᱱᱟᱢ ᱠᱚ ᱱᱚᱰᱮ ᱵᱮᱥ ᱠᱚᱭᱮᱠ ᱡᱚᱱ ᱫᱚ ᱟᱛᱟᱝ ᱫᱟᱨᱟᱢ ᱨᱮᱱᱟᱝ ᱵᱮᱵᱚᱥᱛᱷᱟ ᱦᱩᱭ ᱠᱟᱱᱟ᱾ ᱟᱨ ᱚᱱᱟ ᱥᱟᱶᱛᱮ ᱡᱟᱦᱟᱸ ᱦᱩᱭ ᱠᱟᱱᱟ ᱡᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱦᱟᱸ ᱥᱢᱨᱤᱛᱤ ᱯᱩᱨᱚᱥᱠᱟᱨ, ᱚᱱᱟ ᱠᱚᱞᱮᱱᱫᱨᱚᱱᱟᱛᱷ ᱢᱟᱱᱰᱤ ᱞᱮ ᱮᱢᱟᱭ ᱠᱟᱱᱟ᱾ ᱟᱨ ᱟᱨᱦᱚᱸ ᱰᱟᱠᱛᱟᱨ ᱥᱩᱥᱤᱞ ᱢᱩᱨᱢᱩ, ᱩᱱᱤ ᱫᱚ ᱵᱤᱱᱟᱹ ᱯᱚᱭᱥᱟ ᱛᱮ ᱪᱤᱠᱤᱛᱥᱟ ᱵᱟᱲᱟ ᱠᱚᱣᱟ, ᱩᱱᱤ ᱦᱚᱸ ᱱᱚᱰᱮ ᱠᱷᱚᱱ ᱢᱤᱫᱴᱮᱱ ᱥᱚᱢᱵᱚᱨᱫᱷᱚᱱᱟ ᱞᱮ ᱮᱢᱟᱭ ᱠᱟᱱᱟ᱾ ᱟᱨ ᱱᱚᱝᱠᱟ ᱦᱚᱭᱛᱳ ᱟᱨᱚ ᱟᱹᱰᱤ ᱜᱟᱱ ᱜᱮ ᱢᱮᱱᱟᱜ ᱠᱚᱣᱟ, ᱡᱟᱦᱟᱸᱭ ᱠᱚᱫᱚ ᱟᱵᱚᱣᱟᱜ ᱥᱚᱢᱟᱡᱽ ᱥᱮ ᱟᱵᱚᱣᱟᱜ ᱥᱟᱦᱤᱛᱛᱚ ᱤᱫᱤ ᱠᱟᱛᱮ ᱱᱟᱱᱟ ᱦᱩᱱᱟᱹᱨ ᱠᱚ ᱪᱤᱱᱛᱟᱹ ᱵᱷᱟᱵᱽᱱᱟᱭᱮᱫᱟ ᱟᱨᱠᱤ, ᱟᱵᱚᱣᱟᱜ ᱥᱚᱢᱟᱡᱽ ᱠᱚ ᱨᱟᱠᱟᱵ ᱨᱮᱱᱟᱜ ᱠᱚ ᱪᱮᱥᱴᱟᱭᱮᱫᱟ ᱟᱨᱠᱤ, ᱟᱵᱚᱣᱟᱜ ᱥᱚᱢᱟᱡᱽ ᱨᱮᱱᱟᱜ ᱩᱛᱱᱟᱹᱣ ᱠᱚ ᱪᱮᱥᱴᱟᱭᱮᱫᱟ᱾ ᱩᱱᱠᱩ ᱠᱚᱜᱮ ᱱᱚᱰᱮ ᱫᱚ ᱵᱮᱥᱤᱨ ᱵᱷᱟᱜᱽ ᱟᱞᱮ ᱯᱟᱦᱴᱟ ᱠᱷᱚᱱ ᱞᱮ ᱥᱟᱨᱦᱟᱣ ᱞᱮ ᱪᱟᱞ ᱟᱠᱚ ᱠᱟᱱᱟ ᱟᱨᱠᱤ᱾ ᱡᱮ ᱟᱯᱮ ᱪᱮᱫᱟᱜ ᱱᱤᱭᱟᱹ ᱯᱮ ᱵᱚᱱᱫᱚᱭᱮᱫᱟ? ᱢᱟᱱᱮ ᱡᱟᱦᱟᱸᱭ ᱠᱚ ᱟᱞᱮ ᱞᱮᱠᱟᱱ ᱠᱚᱜᱮ ᱫᱟᱭᱤᱛᱛᱚ ᱠᱚᱨᱮ ᱞᱮ ᱢᱮᱱᱟᱜ ᱞᱮᱭᱟ, ᱟᱞᱮᱭᱟᱜ ᱜᱮ ᱡᱟᱦᱟᱱᱟᱜ ᱵᱷᱩᱞ ᱵᱷᱨᱟᱱᱛᱤ ᱠᱷᱟᱹᱛᱤᱨ ᱦᱚᱭᱛᱳ ᱦᱩᱭ ᱫᱟᱲᱮ ᱠᱟᱱᱟ, ᱢᱮᱱᱠᱷᱟᱱ ᱦᱤᱡᱩᱜ ᱠᱟᱱ ᱫᱤᱱ ᱨᱮ ᱟᱹᱰᱤ ᱞᱚᱜᱚᱱ ᱠᱤᱱᱛᱩᱧ ᱞᱟᱹᱭᱫᱟ ᱱᱤᱭᱟᱹ ᱵᱤᱨᱵᱟᱦᱟ ᱦᱟᱸᱥᱫᱟ ᱦᱮᱡ ᱟᱠᱟᱱᱟ᱾ ᱱᱩᱭ ᱫᱚ ᱥᱟᱱᱛᱟᱞᱤ ᱮᱠᱟᱰᱮᱢᱤ ᱨᱤᱱᱤᱡ ᱱᱟᱣᱟ ᱪᱮᱭᱟᱨᱢᱮᱱ ᱱᱟᱦᱟᱜ ᱮ ᱦᱩᱭ ᱟᱠᱟᱱᱟ, ᱚᱯᱷᱤᱥᱤᱭᱟᱞ ᱱᱳᱴᱤᱯᱷᱤᱠᱮᱥᱚᱱ ᱦᱩᱭ ᱟᱠᱟᱱᱟ᱾ ᱩᱱᱤ ᱥᱟᱞᱟᱜ ᱡᱟᱦᱟᱸ ᱜᱟᱞᱢᱟᱨᱟᱣ ᱦᱩᱭ ᱟᱠᱟᱱᱟ, ᱩᱱᱤ ᱞᱟᱹᱭ ᱠᱟᱫᱟᱭ ᱡᱮ ᱤᱧᱟᱹᱜ ᱯᱩᱭᱞᱩ ᱢᱤᱴᱤᱝ ᱨᱮᱭᱟᱜ ᱱᱤᱭᱟᱹ ᱜᱮ ᱮᱡᱮᱱᱰᱟ ᱛᱟᱦᱮᱱᱟ, ᱥᱟᱹᱫᱷᱩ ᱨᱟᱢᱪᱟᱸᱫᱽ ᱢᱩᱨᱢᱩ, ᱥᱟᱨᱚᱫᱟ ᱯᱨᱚᱥᱟᱫᱽ ᱠᱤᱥᱠᱩ ᱧᱩᱛᱩᱢ ᱛᱮ ᱡᱟᱦᱟᱸ ᱯᱩᱨᱚᱥᱠᱟᱨ ᱵᱟᱹᱠᱤ ᱢᱮᱱᱟᱜᱼᱟ, ᱚᱱᱟ ᱡᱮᱱᱚ ᱩᱥᱟᱹᱨᱟ ᱛᱮ ᱮᱢ ᱜᱟᱱᱚᱜ ᱢᱟ᱾ ᱦᱤᱡᱩᱜ ᱥᱮᱱᱚᱜ ᱟᱹᱰᱤ ᱜᱮ ᱛᱟᱦᱮᱸ ᱠᱟᱱᱟ᱾ ᱚᱱᱟ ᱫᱟᱹᱲᱠᱟᱹ ᱰᱚᱵᱷᱟᱜ ᱥᱮ ᱱᱚᱣᱟ ᱡᱚᱨᱚ ᱵᱟᱲᱤ, ᱚᱸᱰᱮ ᱚᱱᱟ ᱵᱷᱟᱞᱩᱵᱟᱥᱟ ᱡᱟᱦᱟᱸ ᱠᱟᱱ ᱰᱤ ᱠᱟᱱ ᱛᱟᱭᱟ, ᱚᱱᱟ ᱫᱚ ᱦᱩᱰᱤᱧ ᱦᱩᱰᱤᱧ ᱢᱤᱫᱴᱮᱱ ᱰᱚᱠᱚᱜ ᱰᱤ᱾ ᱡᱚᱠᱷᱚᱱ ᱩᱱᱤ ᱴᱷᱮᱱᱤᱧ ᱦᱮᱡ ᱮᱱᱟ, ᱦᱮᱡ ᱠᱟᱛᱮ ᱤᱧ ᱵᱩᱡᱽ ᱠᱮᱫᱟ ᱱᱩᱭ ᱫᱚ ᱟᱹᱰᱤ ᱢᱟᱨᱟᱝ ᱢᱤᱫᱴᱮᱱ ᱦᱚᱲ ᱠᱟᱱᱟᱭ᱾ ᱚᱱᱟ ᱞᱟᱹᱜᱤᱫ ᱛᱮ ᱟᱞᱮ 1982 ᱪᱚᱝ 83 ᱠᱟᱱ ᱪᱚᱝ ᱥᱟᱦᱤᱛᱛᱚ ᱯᱚᱨᱤᱥᱚᱫ ᱯᱩᱨᱩᱞᱤᱭᱟᱹ ᱞᱮ ᱵᱮᱨᱮᱫ ᱞᱮᱫᱟ, ᱱᱚᱰᱮ ᱜᱮ, ᱱᱚᱣᱟ ᱡᱟᱢᱛᱩᱲᱤᱭᱟᱹ ᱨᱮᱜᱮ᱾ ᱩᱱ ᱠᱷᱚᱱ ᱩᱱᱤ ᱡᱟᱦᱟᱸ ᱞᱮᱠᱟᱱ ᱞᱟᱹᱣᱲᱤᱭᱟᱹᱭ ᱛᱟᱦᱮᱸ ᱠᱟᱱᱟ, ᱮᱠᱮᱱ ᱤᱱᱟᱹ ᱫᱚ ᱵᱟᱝ, ᱩᱱᱤ ᱫᱚ ᱟᱨᱚ 1983-84 ᱠᱷᱚᱱ ᱰᱟᱹᱱ ᱵᱤᱨᱩᱫᱷ ᱟᱱᱫᱳᱞᱚᱱ ᱨᱮᱱ ᱢᱤᱫᱴᱮᱱ ᱯᱚᱛᱷ ᱯᱨᱚᱫᱚᱨᱥᱚᱠ᱾ ᱡᱟᱦᱟᱸ ᱫᱚ ᱟᱹᱰᱤ ᱦᱩᱰᱤᱧ ᱠᱷᱚᱱ ᱜᱮ ᱱᱚᱰᱮ ᱥᱟᱹᱜᱽᱞᱟᱹ ᱵᱟᱵᱟ ᱦᱚᱸ ᱱᱚᱰᱮ ᱟᱨ ᱪᱮᱫ ᱠᱚᱢᱤᱴᱤ ᱨᱮ ᱛᱟᱦᱮᱸ ᱛᱟᱦᱮᱸᱫ᱾ ᱛᱚ ᱥᱮᱨᱮᱧ ᱠᱟᱜ ᱟᱹᱧ, ᱚᱱᱚᱬᱦᱮ ᱤᱧ ᱞᱟᱹᱭ ᱠᱟᱜᱼᱟ ᱟᱹᱰᱤ ᱦᱩᱰᱤᱧ ᱠᱷᱚᱱ᱾ ᱚᱱᱟ ᱛᱟᱭᱚᱢ ᱱᱚᱰᱮ ᱫᱤᱱ ᱫᱤᱱ ᱛᱮ ᱡᱚᱠᱷᱚᱱ ᱡᱚᱛᱚ ᱦᱚᱲ ᱠᱚ ᱩᱨᱩᱢ ᱠᱤᱫᱤᱧᱟ, ᱜᱮᱥᱴ ᱠᱚᱧ ᱦᱮᱡ ᱟᱠᱟᱱ ᱜᱮᱭᱟ᱾ ᱟᱨ ᱱᱚᱝᱠᱟ ᱚᱨᱠᱮᱥᱴᱨᱟ ᱦᱚᱸ ᱱᱚᱰᱮ ᱠᱚᱨᱟᱣ ᱵᱟᱲᱟ